ᱛᱮᱦᱮᱧ ᱫᱚ ᱚᱡᱟ ᱨᱮᱱᱟᱜ ᱜᱮ third part. First person, second person, third person ᱡᱟᱦᱟᱸ ᱦᱩᱭᱩᱜ ᱠᱟᱱ ᱛᱟᱦᱮᱱᱟ, ᱥᱮ ᱢᱟᱨᱟᱝ ᱜᱚᱨᱚᱱ, ᱥᱟᱢᱟᱝ ᱜᱚᱨᱚᱱ ᱟᱨ ᱥᱟᱺᱜᱤᱧ ᱜᱚᱨᱚᱱ, ᱱᱚᱣᱟ ᱫᱚ ᱠᱞᱤᱭᱟᱨ ᱟᱠᱟᱱᱟ᱾ ᱚᱠᱟ ᱨᱮᱱᱟᱜ ᱤᱭᱟᱹᱛᱮ, ᱵᱮᱥ ᱛᱮ ᱢᱤᱫ ᱜᱚᱴᱟᱱ ᱟᱨ ᱵᱟᱨ ᱜᱚᱴᱟᱱ ᱵᱮᱥ ᱠᱟᱛᱮ ᱠᱚᱢᱯᱞᱤᱴ ᱟᱠᱟᱱᱟ᱾ ᱛᱮᱦᱮᱧ ᱫᱚ ᱪᱚᱞᱚ ᱚᱱᱟ ᱨᱮᱱᱟᱜ ᱜᱮ ᱛᱷᱟᱨᱰ ᱯᱟᱨᱴ ᱵᱚᱱ ᱞᱮᱠᱷᱟᱭᱟ, ᱯᱟᱲᱦᱟᱜ ᱟᱵᱚᱱ, ᱡᱟᱦᱟᱸ ᱨᱮᱫᱚ ᱥᱟᱸᱜᱮ ᱜᱚᱴᱟᱱ ᱡᱩᱫᱤ ᱛᱟᱦᱮᱱ ᱠᱷᱟᱱ ᱩᱱ ᱥᱚᱢᱚᱭ ᱫᱚ ᱪᱮᱫ ᱞᱮᱠᱟ ᱠᱟᱛᱮ ᱚᱡᱟ ᱵᱚᱱ ᱵᱮᱵᱚᱦᱟᱨᱟ, ᱚᱠᱟ ᱞᱟᱹᱜᱤᱫ, ᱥᱟᱵᱡᱮᱠᱴ ᱞᱟᱹᱜᱤᱫ, ᱡᱟᱦᱟᱸ ᱥᱟᱵᱡᱮᱠᱴ ᱫᱚ ᱯᱷᱟᱨᱥᱴ ᱯᱟᱨᱥᱚᱱ, ᱥᱮᱠᱮᱱᱰ ᱯᱟᱨᱥᱚᱱ ᱥᱮ ᱛᱷᱟᱨᱰ ᱯᱟᱨᱥᱚᱱ ᱨᱮ ᱛᱟᱦᱮᱸ ᱫᱟᱲᱮᱭᱟᱜᱼᱟᱭ᱾ ᱩᱱᱤ ᱥᱟᱵᱡᱮᱠᱴᱟᱜ ᱡᱩᱫᱤ ᱥᱟᱸᱜᱮ ᱜᱚᱴᱟᱱ ᱞᱮᱠᱷᱟᱜᱼᱟ, ᱪᱮᱫ ᱞᱮᱠᱟ ᱠᱟᱛᱮ ᱚᱡᱟ ᱨᱩᱯ ᱦᱩᱭᱩᱜᱼᱟ ᱥᱮ ᱪᱮᱫ ᱞᱮᱠᱟ ᱠᱟᱛᱮ ᱚᱱᱟ ᱥᱟᱵᱡᱮᱠᱴ ᱨᱮᱱᱟᱜ ᱜᱮ ᱠᱷᱟᱴᱚ ᱨᱩᱯ ᱦᱩᱭᱩᱜ ᱠᱟᱱᱟ᱾ ᱴᱷᱤᱠ ᱜᱮᱭᱟ, ᱚᱱᱟ ᱜᱮᱵᱚᱱ ᱯᱟᱲᱦᱟᱣ ᱞᱮᱱᱜᱮ᱾ ᱟᱨ ᱚᱱᱟ ᱠᱷᱟᱴᱚ ᱨᱩᱯ ᱨᱮᱱᱟᱜ ᱧᱩᱛᱩᱢ ᱫᱚ ᱪᱮᱫ ᱠᱟᱱᱟ? ᱭᱮᱥ, ᱮᱠᱡᱮᱠᱴᱞᱤ, ᱚᱱᱟ ᱠᱷᱟᱴᱚ ᱨᱩᱯ ᱨᱮᱱᱟᱜ ᱧᱩᱛᱩᱢ ᱜᱮ ᱦᱩᱭᱩᱜ ᱠᱟᱱᱟ ᱚᱡᱟ᱾ ᱛᱟᱦᱞᱮ ᱪᱮᱫ ᱠᱚ ᱦᱩᱭᱩᱜ ᱠᱟᱱᱟ? ᱥᱟᱸᱜᱮ ᱜᱚᱴᱟᱱ ᱡᱩᱫᱤ ᱥᱟᱸᱜᱮ ᱜᱚᱴᱟᱱᱟᱜ ᱡᱩᱫᱤ ᱞᱮᱠᱷᱟ ᱛᱟᱦᱮᱱ ᱠᱟᱱᱟ ᱟᱨ ᱚᱱᱟ ᱫᱚ ᱡᱩᱫᱤ ᱛᱟᱦᱮᱱ ᱠᱟᱱᱟ ᱢᱟᱨᱟᱝ ᱜᱚᱨᱚᱱ ᱨᱮᱱᱟᱜ ᱠᱟᱛᱷᱟ ᱥᱮ ᱯᱷᱟᱨᱥᱴ ᱯᱟᱨᱥᱚᱱ ᱥᱟᱵᱡᱮᱠᱴ ᱨᱮ ᱛᱟᱦᱮᱱ ᱠᱟᱱᱟ, ᱯᱷᱟᱨᱥᱴ ᱯᱟᱨᱥᱚᱱ ᱥᱟᱸᱜᱮ ᱜᱚᱴᱟᱱ ᱡᱩᱫᱤ ᱛᱟᱦᱮᱱᱟ, ᱯᱞᱩᱨᱟᱞ ᱨᱮ ᱛᱟᱦᱮᱱ ᱠᱟᱱᱟ, ᱢᱤᱱᱥ ᱤᱝᱞᱤᱥ ᱨᱮᱫᱚ ᱪᱮᱫ ᱛᱟᱦᱮᱱ ᱠᱟᱱᱟ? ᱣᱤ᱾ ᱛᱚ ᱚᱱᱟᱜᱮ ᱡᱟᱦᱟᱸ ᱤᱭᱟᱹ ᱨᱮ ᱦᱩᱭᱩᱜ ᱠᱟᱱᱟ, ᱪᱮᱫ ᱦᱩᱭ ᱫᱟᱲᱮᱭᱟᱜᱼᱟ ᱚᱱᱟ ᱨᱮᱱᱟᱜ ᱚᱡᱟ? ᱞᱮ, ᱵᱚᱱ ᱥᱮ ᱵᱚ, ᱱᱚᱣᱟ ᱠᱚ ᱦᱩᱭ ᱫᱟᱲᱮᱭᱟᱜᱼᱟ᱾ ᱥᱟᱢᱟᱝ ᱜᱚᱨᱚᱱ ᱥᱟᱸᱜᱮ ᱜᱚᱴᱟᱱ ᱛᱟᱦᱮᱸ ᱞᱮᱱᱠᱷᱟᱱ ᱯᱮ, ᱯᱮ ᱫᱚ ᱦᱩᱭᱩᱜ ᱠᱟᱱᱟ ᱚᱱᱟ ᱨᱮᱱᱟᱜ ᱚᱡᱟ᱾ ᱮᱱᱰ ᱠᱚ ᱫᱚ ᱦᱩᱭᱩᱜ ᱠᱟᱱᱟ ᱥᱟᱸᱜᱮ ᱜᱚᱴᱟᱱ ᱥᱟᱺᱜᱤᱧ ᱜᱚᱨᱚᱱ ᱨᱮᱱᱟᱜ ᱚᱡᱟ᱾ ᱠᱞᱤᱭᱟᱨ ᱫᱚ ᱪᱮᱫ ᱞᱮᱠᱟ ᱠᱟᱛᱮ ᱵᱚᱱ ᱠᱞᱤᱭᱟᱨᱟ? ᱭᱮᱥ, ᱥᱮᱱᱴᱮᱱᱥ ᱟᱛᱮ᱾ ᱪᱚᱞᱚ ᱵᱚᱱ ᱧᱮᱞ ᱞᱮᱜᱮ᱾ ᱟᱞᱮ ᱫᱚ ᱜᱟᱛᱮ ᱠᱟᱱᱟᱞᱮ᱾ ᱳᱠᱮ, ᱟᱞᱮ ᱢᱤᱱᱥ ᱢᱤᱫ ᱦᱚᱲᱟᱜ ᱠᱟᱛᱷᱟ ᱫᱚ ᱵᱟᱝ ᱠᱟᱱᱟ, ᱦᱮᱸᱥᱮ? ᱵᱟᱨ ᱦᱚᱲᱟᱜ ᱦᱚᱸ ᱠᱟᱛᱷᱟ ᱵᱟᱝ ᱠᱟᱱᱟ᱾ ᱟᱞᱮ ᱫᱚ ᱦᱩᱭᱩᱜ ᱠᱟᱱᱟ ᱟᱹᱰᱤ ᱜᱟᱱ, ᱯᱞᱩᱨᱟᱞ, ᱥᱟᱸᱜᱮ ᱜᱚᱴᱟᱱ ᱛᱟᱦᱮᱸ ᱞᱮᱱᱠᱷᱟᱱ ᱚᱱᱟ ᱫᱚ ᱞᱟᱹᱭᱚᱜ ᱠᱟᱱᱟ᱾ ᱟᱨ ᱟᱞᱮ ᱫᱚ ᱦᱩᱭᱩᱜ ᱠᱟᱱᱟ ᱱᱚᱣᱟ ᱥᱮᱱᱴᱮᱱᱥ ᱞᱟᱹᱜᱤᱫ ᱥᱟᱵᱡᱮᱠᱴ ᱠᱟᱱᱟᱭ᱾ ᱩᱱᱤ ᱜᱮ ᱡᱮᱦᱮᱛᱩ ᱥᱮᱱᱴᱮᱱᱥ ᱮ ᱵᱮᱵᱚᱦᱟᱨ ᱮᱫᱟ, ᱚᱱᱟ ᱜᱮ ᱦᱩᱭᱩᱜ ᱠᱟᱱᱟ ᱥᱮᱱᱴᱮᱱᱥ ᱟᱹᱭᱩᱨ ᱮᱫᱟᱭ᱾ ᱛᱚ that is the subject. ᱟᱞᱮ ᱦᱩᱭᱩᱜ ᱠᱟᱱᱟ ᱥᱟᱵᱡᱮᱠᱴ, ᱯᱨᱳᱱᱟᱣᱩᱱ ᱨᱮ ᱢᱮᱱᱟᱜᱼᱟ ᱥᱮ ᱩᱧᱩᱢ ᱨᱮ ᱢᱮᱱᱟᱜᱼᱟ, ᱟᱨ ᱱᱚᱣᱟ ᱫᱚ ᱥᱟᱸᱜᱮ ᱜᱚᱴᱟᱱ ᱞᱮᱠᱷᱟᱜ ᱠᱟᱱᱟ᱾ ᱛᱟᱦᱞᱮ ᱚᱱᱟ ᱨᱮᱱᱟᱜ ᱜᱮ ᱠᱷᱟᱴᱚ ᱨᱩᱯ ᱡᱚᱠᱷᱚᱱ ᱚᱱᱟ ᱵᱷᱟᱨᱵ ᱪᱮᱛᱟᱱ ᱨᱮ ᱵᱮᱵᱚᱦᱟᱨᱚᱜ ᱠᱟᱱᱟ ᱥᱮ ᱯᱨᱚᱭᱳᱜᱚᱜ ᱠᱟᱱᱟ, ᱤᱭᱩᱡᱚᱜ ᱠᱟᱱᱟ, ᱪᱮᱫ ᱞᱮᱠᱟ ᱠᱟᱛᱮ ᱵᱚᱱ ᱞᱟᱹᱭᱫᱟ, ᱪᱮᱫ ᱞᱮᱠᱟ ᱠᱟᱛᱮ ᱵᱚᱱ ᱚᱞ ᱫᱟ? ᱟᱞᱮ ᱫᱚ ᱜᱟᱛᱮ ᱠᱟᱱᱟᱞᱮ᱾ ᱦᱚᱸᱜᱼᱚᱭ ᱞᱮ, ᱟᱞᱮ ᱫᱚ ᱜᱟᱛᱮ ᱠᱟᱱᱟ, not correct. ᱤᱱᱠᱟᱨᱮᱠᱴ᱾ ᱳᱠᱮ, ᱟᱞᱮ ᱫᱚ ᱜᱟᱛᱮ ᱠᱟᱱᱟ, ᱤᱱᱠᱟᱨᱮᱠᱴ ᱥᱮᱱᱴᱮᱱᱥ᱾ ᱵᱩᱡᱷᱟᱹᱜ ᱠᱟᱱᱟ, ᱴᱷᱤᱠ ᱜᱮᱭᱟ, ᱟᱞᱮ ᱫᱚ ᱜᱟᱛᱮ ᱠᱟᱱᱟ ᱞᱟᱹᱭ ᱦᱩᱭᱱᱟ, ᱵᱟᱴ ᱜᱨᱟᱢᱟᱴᱤᱠᱟᱞᱤ ᱚᱱᱟ ᱫᱚ ᱯᱨᱚᱯᱟᱨᱞᱤ ᱴᱳᱴᱟᱞᱤ ᱨᱚᱝ ᱠᱟᱱᱟ᱾ ᱟᱞᱮ ᱫᱚ ᱜᱟᱛᱮ ᱠᱟᱱᱟᱞᱮ, ᱠᱟᱱᱟᱞᱮ᱾ ᱦᱚᱸᱜᱼᱚ ᱱᱚᱰᱮ ᱚᱞ ᱞᱮᱱᱠᱷᱟᱱ ᱜᱮ ᱛᱚᱵᱮ ᱜᱮ ᱱᱚᱣᱟ ᱨᱮᱱᱟᱜ ᱡᱚᱛᱷᱟᱛ ᱨᱩᱯ ᱠᱞᱤᱭᱟᱨᱚᱜ ᱠᱟᱱᱟ, ᱛᱚᱵᱮ ᱜᱮ ᱦᱩᱭᱩᱜ ᱠᱟᱱᱟ᱾ ᱟᱨ ᱵᱟᱝᱠᱷᱟᱱ ᱫᱚ ᱚᱱᱮ ᱜᱤᱫᱽᱨᱟᱹ ᱠᱚ ᱞᱮᱠᱟ ᱜᱮ ᱞᱟᱹᱭᱚᱜ ᱠᱟᱱᱟ, ᱜᱨᱟᱢᱟᱨ ᱤᱱᱠᱟᱨᱮᱠᱴ ᱠᱟᱛᱮ ᱜᱮ, ᱠᱳᱱᱳ ᱜᱨᱟᱢᱟᱨ ᱵᱟᱝ, ᱪᱮᱫ ᱦᱚᱸ ᱵᱟᱝ᱾ ᱵᱩᱡᱷᱟᱹᱣ ᱫᱚᱢ ᱵᱩᱡᱷᱟᱹᱣ ᱜᱮᱭᱟ, ᱟᱵᱚ ᱫᱚ ᱥᱮᱱᱥᱤᱵᱚᱞ ᱢᱮᱱᱟᱜ ᱛᱟᱵᱚᱱᱟ, ᱩᱱᱟᱹᱜ ᱜᱮ ᱢᱮᱱᱟᱜ ᱛᱟᱵᱚᱱᱟ ᱡᱮ ᱵᱩᱡᱷᱟᱹᱣ ᱜᱟᱱᱚᱜᱼᱟ᱾ ᱵᱟᱴ ᱯᱨᱚᱯᱟᱨᱞᱤ ᱚᱞ ᱞᱮᱱᱠᱷᱟᱱ ᱦᱚᱸᱜᱼᱚ ᱱᱚᱝᱠᱟ ᱚᱡᱟ ᱵᱚᱱ ᱵᱮᱵᱚᱦᱟᱨ ᱢᱟ᱾ ᱟᱞᱮ ᱫᱚ ᱜᱟᱛᱮ ᱠᱟᱱᱟᱞᱮ᱾ ᱛᱟᱦᱞᱮ ᱞᱮ ᱫᱚ ᱦᱩᱭᱩᱜ ᱠᱟᱱᱟ ᱢᱟᱲᱟᱝ ᱜᱚᱨᱚᱱ ᱥᱟᱸᱜᱮ ᱜᱚᱴᱟᱝ ᱛᱟᱦᱮᱸ ᱞᱮᱱᱠᱷᱟᱱ ᱚᱱᱟ ᱨᱮᱱᱟᱜ ᱚᱡᱟ᱾ ᱞᱮ ᱛᱟᱦᱮᱸ ᱞᱮᱱᱠᱷᱟᱱ ᱜᱮ ᱠᱞᱤᱭᱟᱨᱞᱤ ᱢᱤᱫ ᱜᱚᱴᱟᱝ, ᱵᱟᱨ ᱜᱚᱴᱟᱝ ᱵᱟᱝ ᱦᱩᱭᱩᱜᱼᱟ᱾ ᱞᱮ ᱢᱟᱱᱮ ᱜᱮ ᱦᱩᱭᱩᱜ ᱠᱟᱱᱟ ᱥᱟᱸᱜᱮ ᱨᱮᱱᱟᱜ ᱜᱮ ᱠᱟᱛᱷᱟ ᱦᱩᱭᱩᱜ ᱠᱟᱱᱟ᱾ ᱳᱠᱮ, ᱥᱟᱸᱜᱮ ᱜᱚᱴᱟᱝ ᱟᱨ ᱚᱠᱟᱴᱟᱜ ᱢᱟᱲᱟᱝ ᱜᱚᱨᱚᱱ ᱨᱮ ᱡᱩᱫᱤ ᱛᱟᱦᱮᱱ ᱠᱷᱟᱱ ᱛᱚᱵᱮ ᱜᱮ ᱞᱮ ᱨᱮᱱᱟᱜ ᱚᱡᱟ ᱞᱟᱜᱟᱛᱚᱜᱼᱟ᱾ ᱱᱮᱠᱥᱴ ᱫᱚᱵᱚᱱ ᱧᱮᱞ ᱞᱮᱜᱮ, ᱛᱤᱱ ᱨᱮᱵᱚᱱ ᱯᱟᱲᱦᱟᱜᱼᱟ? ᱛᱤᱱ ᱨᱮ ᱵᱚᱱ, ᱱᱤᱡᱮ ᱱᱤᱡᱮ ᱠᱟᱛᱷᱟ ᱦᱩᱭᱩᱜ ᱠᱟᱱᱟ, ᱦᱮᱸ, ᱛᱤᱱ ᱨᱮᱵᱚᱱ ᱯᱟᱲᱦᱟᱜᱼᱟ? ᱛᱤᱱ ᱨᱮ ᱞᱟᱝ ᱫᱚ ᱵᱟᱝ, ᱛᱤᱱ ᱨᱮ ᱞᱟᱝ ᱡᱩᱫᱤᱢ ᱞᱟᱹᱭ ᱠᱮᱭᱟ, ᱮᱱᱠᱷᱟᱱ ᱫᱚ ᱵᱟᱨ ᱦᱚᱲ ᱟᱹᱠᱤᱱ ᱟᱹᱠᱤᱱ ᱠᱤᱱ ᱠᱟᱛᱷᱟᱜ ᱠᱟᱱᱟ, ᱛᱤᱱ ᱨᱮᱞᱟᱝ ᱯᱟᱲᱦᱟᱜᱼᱟ᱾ ᱟᱨ ᱛᱤᱱ ᱨᱮᱵᱚᱱ ᱡᱩᱫᱤ ᱵᱚᱱ ᱞᱟᱹᱭᱟ, ᱩᱱᱠᱷᱟᱱ ᱫᱚ ᱦᱩᱭᱩᱜ ᱠᱟᱱᱟ ᱥᱟᱸᱜᱮ ᱜᱚᱴᱟᱝ, ᱟᱵᱚ ᱡᱷᱚᱛᱚ ᱜᱮ ᱢᱤᱫᱴᱮᱱ ᱴᱤᱢ ᱨᱮᱱ ᱠᱟᱱᱟ, ᱯᱷᱟᱨᱥᱴ ᱯᱟᱨᱥᱚᱱ ᱨᱮᱱᱟᱜ ᱴᱤᱢ, ᱛᱤᱱ ᱨᱮᱵᱚᱱ ᱯᱟᱲᱦᱟᱜᱼᱟ᱾ ᱩᱱᱠᱷᱟᱱ ᱫᱚ ᱚᱱᱟ ᱥᱟᱸᱜᱮ ᱜᱚᱴᱟᱝ ᱡᱟᱦᱟᱸ ᱣᱤ, ᱟᱞᱮ, ᱟᱵᱚ, ᱚᱱᱟ ᱨᱮᱱᱟᱜ ᱜᱮ ᱛᱟᱦᱮᱱ ᱠᱟᱱᱟ ᱦᱚᱸᱜᱼᱚ ᱱᱚᱣᱟᱴᱟᱜ ᱵᱚᱱ᱾ ᱛᱟᱦᱞᱮ ᱵᱚᱱ ᱠᱟᱛᱷᱟ ᱠᱷᱟᱱ ᱜᱮ ᱦᱩᱭᱩᱜ ᱠᱟᱱᱟ ᱥᱟᱸᱜᱮ ᱜᱚᱴᱟᱝ ᱨᱮᱱᱟᱜ ᱠᱷᱟᱴᱚ ᱨᱩᱯ ᱥᱮ ᱚᱡᱟ ᱨᱩᱯ᱾ ᱟᱨᱦᱚᱸ ᱮᱠᱡᱟᱢᱯᱚᱞ ᱵᱚᱱ ᱧᱮᱞ ᱞᱮᱜᱮ, ᱟᱵᱚ ᱚᱞᱚᱜ ᱵᱚᱱ ᱥᱮᱬᱟᱭᱟ᱾ ᱱᱚᱣᱟ ᱥᱮᱱᱴᱮᱱᱥ ᱨᱮᱫᱚ ᱪᱮᱫ ᱠᱟᱱᱟ? ᱱᱚᱣᱟ ᱥᱮᱱᱴᱮᱱᱥ ᱫᱚ ᱧᱮᱞ ᱯᱮ, ᱢᱤᱫᱴᱮᱱ ᱥᱟᱵᱡᱮᱠᱴ ᱫᱚ ᱚᱞ ᱫᱚᱦᱚ ᱟᱠᱟᱱ ᱜᱮᱭᱟ᱾ ᱥᱟᱵᱡᱮᱠᱴ ᱫᱚ ᱪᱮᱫ ᱠᱟᱱᱟ? ᱟᱵᱚ᱾ ᱟᱵᱚ ᱫᱚ ᱚᱠᱟᱴᱟᱜ ᱤᱭᱟᱹ ᱨᱮ ᱢᱮᱱᱟᱜᱼᱟ, ᱚᱠᱟᱴᱟᱜ ᱜᱚᱨᱚᱱ ᱥᱮ ᱚᱠᱟᱴᱟᱜ ᱯᱟᱨᱥᱚᱱ ᱨᱮ ᱢᱮᱱᱟᱜᱼᱟ? ᱟᱵᱚ᱾ ᱟᱢ, ᱤᱧ ᱵᱟᱝ, ᱱᱚᱰᱮ ᱫᱚ ᱦᱩᱭᱩᱜ ᱠᱟᱱᱟ ᱟᱵᱚ ᱨᱮᱱᱟᱜ ᱠᱟᱛᱷᱟ, ᱢᱤᱫᱴᱟᱝ ᱯᱞᱩᱨᱟᱞ ᱥᱮᱱᱥ ᱛᱟᱦᱮᱱ ᱠᱟᱱᱟ᱾ ᱟᱵᱚ ᱡᱚᱠᱷᱚᱱ ᱱᱤᱡᱮ ᱱᱤᱡᱮ ᱠᱟᱛᱷᱟᱜ ᱠᱟᱱᱟ ᱵᱚᱱ, ᱦᱮᱸ, ᱟᱵᱚ, ᱟᱵᱚ ᱱᱚᱝᱠᱟᱱᱟᱜ ᱠᱟᱛᱷᱟ ᱦᱩᱭᱩᱜ ᱠᱟᱱᱟ᱾ ᱛᱚ ᱚᱱᱟ ᱟᱞᱮ ᱫᱚ ᱦᱩᱭᱩᱜ ᱠᱟᱱᱟ ᱡᱚᱠᱷᱚᱱ ᱮᱴᱟᱜ ᱦᱚᱲᱤᱧ ᱢᱮᱛᱟ ᱠᱚ ᱠᱟᱱᱟ, ᱟᱞᱮᱭᱟᱜ ᱠᱟᱛᱷᱟ᱾ ᱟᱨ ᱟᱵᱚ ᱫᱚ ᱦᱩᱭᱩᱜ ᱠᱟᱱᱟ ᱡᱚᱠᱷᱚᱱ ᱱᱩᱠᱩ ᱯᱞᱩᱨᱟᱞ ᱜᱮ, ᱱᱤᱡᱮᱨᱮᱱ ᱯᱞᱩᱨᱟᱞ ᱜᱮ ᱟᱯᱱᱟᱨ ᱱᱤᱡᱮ ᱱᱤᱡᱮ ᱠᱚ ᱠᱟᱛᱷᱟᱜ ᱠᱟᱱᱟ, ᱩᱱ ᱥᱚᱢᱚᱭ ᱟᱵᱚ ᱫᱚ ᱵᱮᱵᱚᱦᱟᱨᱚᱜ ᱠᱟᱱᱟ᱾ ᱛᱚ ᱟᱵᱚ ᱡᱩᱫᱤ ᱥᱟᱵᱡᱮᱠᱴ ᱛᱟᱦᱮᱱ ᱠᱟᱱᱟ, ᱚᱱᱟ ᱨᱮᱱᱟᱜ ᱠᱷᱟᱴᱚ ᱨᱩᱯ ᱫᱚ ᱪᱮᱫ ᱠᱟᱱᱟ? ᱚᱱᱟ ᱨᱮᱱᱟᱜ ᱡᱟᱦᱟᱸ ᱚᱡᱟ ᱨᱩᱯ ᱠᱟᱱᱟ, ᱚᱱᱟ ᱫᱚ ᱪᱮᱫ ᱞᱮᱠᱟ ᱠᱟᱛᱮ ᱵᱚᱱ ᱵᱮᱵᱚᱦᱟᱨ ᱮᱫᱟ? ᱦᱚᱸᱜᱼᱚᱭ ᱱᱚᱰᱮ ᱦᱚᱸ ᱴᱮᱵᱤᱞ ᱨᱮᱦᱚᱸ ᱚᱞ ᱟᱠᱟᱱᱟ, ᱟᱵᱚ ᱨᱮᱱᱟᱜ ᱫᱚ ᱦᱩᱭᱩᱜ ᱠᱟᱱᱟ ᱵᱚ᱾ ᱫᱟᱹᱭᱠᱟᱹ ᱨᱮ ᱥᱮ ᱥᱮᱱᱴᱮᱱᱥ ᱨᱮ ᱡᱟᱦᱟᱸ ᱟᱹᱭᱟᱹᱛ ᱚᱞ ᱟᱠᱟᱱᱟ, ᱚᱸᱰᱮ ᱧᱮᱞ ᱯᱮ, ᱟᱵᱚ ᱚᱞᱚᱜ ᱵᱚᱱ ᱥᱮᱬᱟᱭᱟ᱾ ᱦᱚᱸᱜᱼᱚ ᱱᱚᱰᱮ, ᱟᱵᱚ ᱚᱞᱚᱜ ᱵᱚᱱ ᱥᱮᱬᱟᱭᱟ᱾ ᱟᱵᱚᱣᱟᱜ ᱠᱟᱛᱷᱟ ᱫᱚ ᱪᱚᱞᱚ ᱚᱞᱚᱜ ᱵᱚᱱ ᱥᱮᱬᱟᱭᱟ᱾ ᱦᱚᱸᱜᱼᱚᱭ ᱱᱚᱣᱟ ᱫᱚ ᱦᱩᱭᱱᱟ ᱩᱱᱠᱩᱣᱟᱜ ᱚᱱᱟ ᱡᱟᱦᱟᱸ ᱪᱮᱫ ᱠᱟᱱᱟ, ᱚᱡᱟ ᱨᱩᱯ ᱠᱟᱱᱟ, ᱴᱷᱤᱠ ᱜᱮᱭᱟ᱾ ᱱᱚᱰᱮ ᱪᱚᱞᱚ, ᱚᱱᱟ ᱫᱚ ᱠᱚᱢᱯᱞᱤᱴ ᱮᱱᱟ᱾ ᱟᱨᱦᱚᱸ ᱡᱟᱦᱟᱸ ᱵᱟᱹᱠᱤ ᱢᱮᱱᱟᱜᱼᱟ, ᱡᱟᱦᱟᱸ ᱮᱴᱟᱜ ᱥᱟᱨᱮᱡ ᱟᱠᱟᱱᱟ, ᱥᱟᱢᱟᱝ ᱟᱨ ᱥᱟᱸᱜᱮ ᱜᱚᱨᱚᱱ ᱨᱮᱱᱟᱜ ᱠᱟᱛᱷᱟ, ᱚᱱᱟ ᱵᱚᱱ ᱧᱮᱞ ᱞᱮᱜᱮ, ᱟᱹᱰᱤ ᱞᱚᱜᱚᱱ ᱞᱚᱜᱚᱱ ᱠᱟᱛᱮ ᱵᱚᱱ ᱧᱮᱞ ᱞᱮᱜᱮ᱾ ᱡᱮ ᱱᱚᱣᱟ ᱥᱮᱱᱴᱮᱱᱥ ᱧᱮᱞ ᱯᱮ, ᱱᱚᱣᱟ ᱡᱟᱦᱟᱸ ᱮᱠᱡᱟᱢᱯᱚᱞ ᱚᱞ ᱟᱠᱟᱱᱟ, ᱪᱮᱫ ᱠᱟᱱᱟ? ᱪᱮᱫᱟᱜ ᱮᱢ ᱜᱳᱞ ᱮᱫᱟ? ᱪᱮᱫᱟᱜ ᱵᱤᱱ ᱜᱳᱞ ᱮᱫᱟ? ᱪᱮᱫᱟᱜ ᱯᱮ ᱜᱳᱞ ᱮᱫᱟ? ᱦᱚᱸᱜᱼᱚ ᱱᱚᱰᱮ ᱱᱚᱣᱟ ᱫᱚ ᱯᱮᱭᱟ ᱥᱮᱱᱴᱮᱱᱥ ᱚᱞ ᱟᱠᱟᱱᱟ᱾ I hope ᱱᱤᱛ ᱦᱟᱹᱵᱤᱡ ᱛᱮ ᱡᱟᱦᱟᱸ ᱞᱟᱦᱟᱛᱮ ᱦᱩᱭ ᱟᱠᱟᱱᱟ, ᱥᱟᱢᱟᱝ ᱜᱚᱨᱚᱱ ᱨᱮᱱᱟᱜ ᱟᱨ ᱢᱟᱨᱟᱝ ᱜᱚᱨᱚᱱ ᱨᱮᱱᱟᱜ ᱢᱤᱫ ᱜᱚᱴᱟᱝ ᱵᱟᱨ ᱜᱚᱴᱟᱝ, ᱱᱚᱣᱟ ᱫᱚ ᱠᱞᱤᱭᱟᱨ ᱟᱠᱟᱱ ᱜᱮᱭᱟ᱾ ᱚᱸᱰᱮ ᱠᱷᱚᱱ ᱜᱮ ᱦᱚᱸᱜᱼᱚ ᱱᱚᱰᱮ ᱵᱚᱱ ᱧᱮᱞ ᱞᱮᱜᱮ ᱡᱮ ᱚᱠᱟᱴᱟᱜ ᱫᱚ ᱦᱩᱭᱩᱜ ᱠᱟᱱᱟ ᱢᱤᱫ ᱜᱚᱴᱟᱝ ᱨᱮᱱᱟᱜ ᱠᱟᱛᱷᱟ, ᱚᱠᱟᱴᱟᱜ ᱫᱚ ᱦᱩᱭᱩᱜ ᱠᱟᱱᱟ ᱵᱟᱨ ᱜᱚᱴᱟᱝ ᱨᱮᱱᱟᱜ ᱠᱟᱛᱷᱟ, ᱚᱱᱟ ᱦᱚᱸᱜᱼᱚ ᱱᱚᱣᱟ ᱥᱮᱱᱴᱮᱱᱥ ᱛᱮᱵᱚᱱ ᱵᱩᱡᱷᱟᱹᱣ ᱞᱮᱜᱮ᱾ ᱟᱨ ᱢᱤᱫᱴᱟᱝ ᱨᱤᱯᱤᱴ ᱦᱩᱭ ᱞᱮᱱ ᱜᱮ, ᱪᱮᱫᱟᱜ ᱮᱢ ᱜᱳᱞ ᱮᱫᱟ? ᱳᱠᱮ, ᱪᱮᱫ ᱮᱢ ᱥᱮ ᱪᱮᱫᱟᱜ ᱮᱢ ᱜᱳᱞ ᱮᱫᱟ? ᱦᱚᱸᱜᱼᱚᱭ ᱱᱚᱰᱮ ᱚᱞ ᱟᱠᱟᱱᱟ ᱮᱢ᱾ ᱮᱢ ᱫᱚ ᱚᱠᱚᱭᱟᱜ ᱠᱟᱛᱷᱟ ᱠᱟᱱᱟ? ᱤᱧᱟᱹᱜ ᱫᱚ ᱵᱟᱝ, ᱟᱢᱟᱜ ᱠᱟᱛᱷᱟᱧ ᱞᱟᱹᱭᱫᱟ, ᱡᱟᱦᱟᱸ ᱥᱟᱢᱟᱝ ᱨᱮ ᱢᱮᱱᱟᱢᱟ᱾ ᱪᱮᱫᱟᱜ ᱮᱢ ᱜᱳᱞ ᱮᱫᱟ? ᱮᱱᱠᱷᱟᱱ ᱚᱱᱟ ᱫᱚ ᱦᱩᱭᱱᱟ ᱥᱟᱢᱟᱝ ᱜᱚᱨᱚᱱ ᱨᱮᱱᱟᱜ ᱠᱟᱛᱷᱟ᱾ ᱠᱞᱤᱭᱟᱨ? ᱪᱮᱫᱟᱜ ᱮᱢ ᱜᱳᱞ ᱮᱫᱟ? ᱥᱟᱢᱟᱝ ᱜᱚᱨᱚᱱ ᱨᱮᱱᱟᱜ ᱠᱟᱛᱷᱟ᱾ ᱟᱨ ᱞᱮᱠᱷᱟ ᱛᱮ ᱪᱤᱠᱟᱹ ᱦᱩᱭᱩᱜ ᱠᱟᱱᱟ? ᱵᱟᱨ ᱦᱚᱲ ᱵᱟᱝ, ᱟᱹᱰᱤ ᱜᱟᱱ ᱦᱚᱲ ᱵᱟᱝ, ᱢᱤᱫ ᱦᱚᱲᱟᱜ ᱠᱟᱛᱷᱟ ᱜᱮ ᱠᱟᱱᱟ᱾ ᱪᱮᱫᱟᱜ ᱮᱢ ᱜᱳᱞ ᱮᱫᱟ? ᱮᱱᱠᱷᱟᱱ ᱚᱱᱟ ᱫᱚ ᱦᱩᱭᱱᱟ ᱥᱟᱢᱟᱝ ᱜᱚᱨᱚᱱ᱾ ᱡᱩᱫᱤ ᱢᱤᱫ ᱦᱚᱲᱮ ᱛᱟᱦᱮᱱ ᱠᱷᱟᱱ, ᱩᱱᱤᱭᱟᱜ ᱠᱷᱟᱴᱚ ᱨᱩᱯ ᱫᱚ ᱦᱩᱭᱱᱟ ᱮᱢ᱾ ᱦᱮᱸᱥᱮ, ᱱᱚᱝᱠᱟ ᱜᱮ ᱛᱟᱦᱮᱸ ᱠᱟᱱᱟ᱾ ᱟᱨ ᱥᱮᱠᱮᱱᱰ ᱨᱮᱦᱚᱸ ᱧᱮᱞ ᱯᱮ, ᱪᱮᱫᱟᱜ ᱵᱤᱱ ᱜᱳᱞ ᱮᱫᱟ? ᱩᱱ ᱫᱚ ᱪᱮᱫᱟᱜ ᱵᱤᱱ, ᱚᱱᱟ ᱦᱚᱸ ᱥᱟᱢᱟᱝ ᱜᱚᱨᱚᱱ ᱨᱮᱱᱟᱜ ᱜᱮ ᱠᱟᱛᱷᱟ ᱠᱟᱱᱟ, ᱵᱟᱴ ᱢᱤᱫ ᱦᱚᱲ ᱫᱚ ᱵᱟᱝ᱾ ᱱᱚᱰᱮ ᱫᱚ ᱛᱤᱱ ᱦᱚᱲ? ᱪᱮᱫᱟᱜ ᱵᱤᱱ ᱜᱳᱞ ᱮᱫᱟ? ᱵᱟᱨ ᱦᱚᱲᱟᱜ ᱠᱟᱛᱷᱟ ᱞᱮᱠᱷᱟᱜ ᱠᱟᱱᱟ᱾ ᱛᱟᱦᱞᱮ ᱱᱚᱣᱟ ᱵᱤᱱ ᱫᱚ ᱱᱚᱣᱟ ᱨᱮᱱᱟᱜ ᱠᱷᱟᱴᱚ ᱨᱩᱯ ᱦᱩᱭᱱᱟ᱾ ᱱᱤᱛᱚᱜ ᱡᱟᱦᱟᱸ ᱵᱚᱱ ᱠᱚᱨᱟᱣ ᱮᱫᱟ, ᱱᱤᱛᱚᱜ ᱡᱮ ᱡᱟᱦᱟᱸ ᱦᱩᱭᱩᱜ ᱠᱟᱱᱟ ᱥᱟᱸᱜᱮ ᱜᱚᱨᱚᱱ ᱨᱮᱱᱟᱜ ᱮᱱᱰ ᱥᱟᱸᱜᱮ ᱜᱚᱴᱟᱝ ᱡᱚᱠᱷᱚᱱ ᱞᱮᱠᱷᱟ ᱦᱩᱭᱩᱜ ᱠᱟᱱᱟ, ᱩᱱ ᱥᱚᱢᱚᱭ ᱪᱮᱫ ᱞᱮᱠᱟ ᱠᱟᱛᱮ ᱵᱮᱵᱚᱦᱟᱨ ᱟᱵᱚᱱ, ᱪᱚᱞᱚ ᱚᱱᱟ ᱵᱚᱱ ᱧᱮᱞ ᱞᱮᱜᱮ᱾ ᱱᱚᱣᱟ ᱦᱚᱸ ᱱᱚᱝᱠᱟ ᱜᱮ ᱦᱩᱭᱩᱜ ᱠᱟᱱᱟ, ᱪᱮᱫᱟᱜ ᱯᱮ ᱜᱳᱞ ᱮᱫᱟ? ᱦᱚᱸ, ᱱᱚᱰᱮ ᱦᱚᱸ ᱠᱩᱠᱞᱤᱜ ᱠᱟᱱᱟ᱾ ᱱᱚᱣᱟ ᱫᱚ ᱡᱷᱚᱛᱚ ᱜᱮ ᱠᱩᱠᱞᱤ ᱨᱮᱱᱟᱜ ᱜᱮ ᱥᱮᱱᱥ ᱛᱟᱦᱮᱱ ᱠᱟᱱᱟ᱾ ᱠᱩᱠᱞᱤ ᱦᱩᱭᱩᱜ ᱠᱟᱱᱟ, ᱪᱮᱫᱟᱜ ᱯᱮ ᱜᱳᱞ ᱮᱫᱟ? ᱳᱠᱮ, ᱢᱤᱫ ᱦᱚᱲ ᱫᱚ ᱵᱟᱝ, ᱵᱟᱨ ᱦᱚᱲ ᱫᱚ ᱵᱟᱝ, ᱪᱮᱫᱟᱜ ᱯᱮ ᱜᱳᱞ ᱮᱫᱟ? ᱟᱹᱰᱤ ᱦᱚᱲ ᱢᱮᱱᱟᱜ ᱠᱚᱣᱟ᱾ ᱟᱹᱰᱤ ᱦᱚᱲ ᱢᱤᱱᱥ ᱵᱟᱨ ᱦᱚᱲ ᱠᱷᱚᱱ ᱡᱟᱹᱥᱛᱤ ᱛᱟᱦᱮᱸ ᱞᱮᱱᱠᱷᱟᱱ ᱜᱮ ᱚᱱᱟ ᱫᱚ ᱥᱟᱸᱜᱮ ᱜᱚᱴᱟᱝ ᱨᱮᱱᱟᱜ ᱞᱮᱠᱷᱟ ᱨᱮᱠᱚ ᱯᱟᱲᱟᱜ ᱠᱟᱱᱟ᱾ ᱚᱱᱟ ᱫᱚ ᱦᱚᱸᱜᱼᱚᱭ ᱥᱟᱸᱜᱮ ᱜᱚᱴᱟᱝ ᱨᱮᱱᱟᱜ ᱞᱮᱠᱷᱟ᱾ ᱟᱨ ᱚᱠᱚᱭᱟᱜ ᱠᱟᱛᱷᱟ ᱦᱩᱭᱩᱜ ᱠᱟᱱᱟ? ᱥᱟᱢᱟᱝ ᱡᱟᱦᱟᱸᱭ ᱢᱮᱱᱟᱭ ᱩᱱᱤ ᱦᱚᱸ ᱵᱟᱝ, ᱡᱟᱦᱟᱸᱭ ᱵᱟᱨ ᱦᱚᱲ ᱩᱱᱤ ᱦᱚᱸ ᱵᱟᱝ, ᱢᱟᱱᱮ ᱥᱟᱢᱟᱝ ᱫᱚ ᱵᱟᱝ, ᱞᱟᱹᱭᱫᱟᱹᱧ ᱢᱟᱲᱟᱝ ᱫᱚ ᱵᱟᱝ, ᱡᱟᱦᱟᱸᱭ ᱵᱟᱨ ᱦᱚᱲ ᱩᱱᱠᱤᱱᱟᱜ ᱦᱚᱸ ᱠᱟᱛᱷᱟ ᱵᱟᱝ᱾ ᱪᱮᱫᱟᱜ ᱯᱮ ᱜᱳᱞ ᱮᱫᱟ? ᱟᱹᱰᱤ ᱦᱚᱲ ᱢᱮᱱᱟᱜ ᱠᱚᱣᱟ, ᱥᱟᱢᱟᱝ ᱨᱮ ᱟᱹᱰᱤ ᱦᱚᱲ ᱢᱮᱱᱟᱜ ᱠᱚᱣᱟ, ᱚᱱᱟ ᱠᱷᱟᱹᱛᱤᱨ ᱜᱮ ᱱᱚᱣᱟ ᱫᱚ ᱦᱩᱭᱱᱟ ᱥᱟᱢᱟᱝ ᱨᱮᱱᱟᱜ ᱜᱮ ᱠᱟᱛᱷᱟ ᱠᱟᱱᱟ᱾ ᱟᱨ ᱞᱮᱠᱷᱟ ᱫᱚ ᱢᱤᱫ ᱵᱟᱨ ᱫᱚ ᱵᱟᱝ, ᱵᱟᱨ ᱠᱷᱚᱱ ᱡᱟᱹᱥᱛᱤ, ᱯᱮ ᱨᱮᱱᱟᱜ ᱠᱟᱛᱷᱟ ᱦᱩᱭᱩᱜ ᱠᱟᱱᱟ, ᱥᱟᱸᱜᱮ ᱨᱮᱱᱟᱜ ᱠᱟᱛᱷᱟ ᱦᱩᱭᱩᱜ ᱠᱟᱱᱟ, ᱚᱱᱟᱛᱮ ᱦᱩᱭᱩᱜ ᱠᱟᱱᱟ ᱥᱮᱱᱴᱮᱱᱥ ᱫᱚ ᱪᱮᱫᱟᱜ ᱯᱮ ᱜᱳᱞ ᱮᱫᱟ᱾ ᱛᱟᱦᱞᱮ ᱱᱚᱰᱮ ᱠᱷᱚᱱ ᱜᱮ ᱦᱚᱸᱜᱼᱚ ᱱᱚᱣᱟ ᱠᱟᱛᱷᱟ ᱛᱮᱜᱮ, ᱱᱚᱰᱮ ᱫᱚ ᱧᱮᱞ ᱯᱮ ᱠᱳᱱᱳ ᱥᱟᱵᱡᱮᱠᱴ ᱵᱟᱹᱱᱩᱜ ᱟᱹᱱᱤᱡ, ᱨᱟᱭᱤᱴ? ᱫᱷᱮᱭᱟᱱ ᱨᱮ ᱫᱚᱦᱚᱭ ᱯᱮ, ᱱᱚᱰᱮ ᱫᱚ ᱥᱟᱵᱡᱮᱠᱴ ᱨᱮᱱᱟᱜ ᱚᱞ ᱫᱚ ᱵᱟᱝ ᱦᱩᱭ ᱠᱟᱱᱟ᱾ ᱚᱱᱟ ᱥᱟᱵᱡᱮᱠᱴ ᱠᱟᱛᱷᱟ ᱨᱮᱜᱮ ᱠᱷᱟᱴᱚ ᱨᱩᱯ ᱛᱮ ᱡᱟᱦᱟᱸ ᱮᱠᱪᱩᱭᱮᱞᱤ ᱚᱡᱟ ᱵᱚᱱ ᱢᱮᱱᱫᱟ, ᱚᱱᱟ ᱥᱟᱵᱡᱮᱠᱴ ᱨᱮᱱᱟᱜ ᱜᱮ ᱠᱷᱟᱴᱚ ᱨᱩᱯ ᱡᱟᱦᱟᱸ ᱛᱮᱵᱚᱱ ᱵᱩᱡᱷᱟᱹᱣ ᱫᱟᱲᱮᱭᱟᱜ ᱠᱟᱱᱟ, ᱩᱱᱤ ᱫᱚ ᱥᱟᱢᱟᱝ ᱨᱤᱱᱤᱡ ᱠᱟᱱᱟᱭ ᱥᱮ ᱥᱟᱸᱜᱮ ᱨᱤᱱᱤᱡ ᱠᱟᱱᱟᱭ ᱥᱮ ᱢᱟᱲᱟᱝ ᱨᱮᱱᱟᱜ ᱠᱟᱛᱷᱟ ᱠᱟᱱᱟ, ᱢᱤᱫ ᱜᱚᱴᱟᱝ, ᱵᱟᱨ ᱜᱚᱴᱟᱝ ᱥᱮ ᱯᱮ ᱜᱚᱴᱟᱝ ᱨᱮᱱᱟᱜ ᱠᱟᱛᱷᱟ ᱠᱟᱱᱟ, ᱡᱟᱥᱴ ᱚᱱᱟ ᱣᱟᱨᱰ ᱴᱩᱠᱩ ᱛᱮ, ᱚᱱᱟ ᱚᱡᱟ ᱥᱩᱢᱩᱝ ᱛᱮᱵᱚᱱ ᱵᱩᱡᱷᱟᱹᱣᱟ ᱡᱮ ᱚᱱᱟ ᱫᱚ ᱚᱠᱚᱭᱟᱜ ᱠᱟᱛᱷᱟ ᱦᱩᱭᱩᱜ ᱠᱟᱱᱟ᱾ ᱦᱚᱸᱜᱼᱚ ᱱᱚᱰᱮ ᱡᱮᱢᱚᱱ ᱥᱟᱵᱡᱮᱠᱴ ᱫᱚ ᱵᱟᱹᱱᱩᱜᱼᱟ, ᱮᱱᱠᱷᱟᱱ ᱮᱢ ᱢᱮᱱᱟᱜᱼᱟ᱾ ᱮᱢ ᱛᱮᱜᱮ ᱵᱩᱡᱷᱟᱹᱜ ᱠᱟᱱᱟ ᱚᱱᱟ ᱫᱚ ᱦᱩᱭᱱᱟ ᱥᱟᱢᱟᱝ ᱜᱚᱨᱚᱱ ᱨᱮᱱᱟᱜ ᱜᱮ ᱠᱟᱛᱷᱟ, ᱢᱤᱫ ᱦᱚᱲᱟᱜ ᱠᱟᱛᱷᱟ᱾ ᱦᱚᱸᱜᱼᱚ ᱱᱚᱰᱮ ᱵᱤᱱ ᱚᱞ ᱢᱮᱱᱟᱜᱼᱟ, ᱱᱚᱰᱮ ᱥᱟᱵᱡᱮᱠᱴ ᱵᱟᱹᱱᱩᱜ ᱟᱹᱱᱤᱡ, ᱚᱠᱟ ᱨᱮᱦᱚᱸ ᱥᱟᱵᱡᱮᱠᱴ ᱵᱟᱹᱱᱩᱜᱼᱟ, ᱵᱟᱴ ᱦᱚᱸᱜᱼᱚ ᱱᱚᱰᱮ ᱚᱱᱟ ᱨᱮᱱᱟᱜ ᱜᱮ ᱠᱷᱟᱴᱚ ᱨᱩᱯ ᱢᱮᱱᱟᱜᱼᱟ, ᱵᱤᱱ ᱢᱮᱱᱟᱜᱼᱟ᱾ ᱵᱤᱱ ᱛᱮᱜᱮ ᱵᱩᱡᱷᱟᱹᱜ ᱠᱟᱱᱟ ᱱᱚᱣᱟ ᱫᱚ ᱱᱚᱣᱟ ᱢᱟᱲᱟᱝ ᱨᱮᱱᱟᱜ ᱠᱟᱛᱷᱟ ᱵᱟᱝ ᱠᱟᱱᱟ, ᱥᱟᱸᱜᱮ, ᱥᱚᱨᱤ, ᱥᱟᱸᱜᱮᱧ ᱚᱞ ᱟᱠᱟᱜᱼᱟ, ᱱᱚᱰᱮ ᱦᱚᱸ ᱥᱟᱺᱜᱤᱧ ᱜᱮ ᱚᱞᱚᱜᱼᱟ᱾ ᱥᱟᱺᱜᱤᱧ ᱨᱮᱱᱟᱜ ᱦᱚᱸ ᱠᱟᱛᱷᱟ ᱵᱟᱝ ᱠᱟᱱᱟ, ᱢᱤᱫ ᱵᱟᱨ ᱚᱠᱟᱴᱟᱜ ᱦᱩᱭᱩᱜ ᱠᱟᱱᱟ, ᱵᱤᱱ ᱫᱚ ᱮᱱᱠᱷᱟᱱ ᱦᱩᱭᱱᱟ ᱥᱟᱢᱟᱝ ᱨᱮᱱ ᱵᱟᱨ ᱦᱚᱲᱟᱜ ᱠᱟᱛᱷᱟ᱾ ᱮᱱᱰ ᱱᱚᱣᱟ ᱛᱮᱫᱚ, ᱦᱚᱸᱜᱼᱚ ᱱᱚᱣᱟ ᱯᱮ ᱠᱟᱛᱷᱟ ᱛᱮᱫᱚ ᱵᱩᱡᱷᱟᱹᱜ ᱠᱟᱱᱟ, ᱱᱚᱣᱟ ᱫᱚ ᱦᱩᱭᱱᱟ ᱥᱟᱢᱟᱝ ᱨᱮᱱ ᱜᱮ ᱟᱹᱰᱤ ᱜᱟᱱ ᱡᱚᱠᱷᱚᱱ ᱢᱮᱱᱟᱜ ᱠᱚᱣᱟ, ᱥᱟᱸᱜᱮ ᱜᱚᱴᱟᱝ ᱡᱚᱠᱷᱚᱱ ᱢᱮᱱᱟᱜ ᱠᱚᱣᱟ, ᱩᱱ ᱥᱚᱢᱚᱭᱟᱜ ᱜᱮ ᱠᱟᱛᱷᱟ ᱦᱩᱭᱩᱜ ᱠᱟᱱᱟ, ᱪᱮᱫᱟᱜ ᱯᱮ ᱜᱳᱞ ᱮᱫᱟ? ᱛᱟᱦᱞᱮ ᱱᱚᱰᱮ ᱫᱚ ᱥᱟᱢᱟᱝ ᱦᱩᱭᱱᱟ, ᱱᱚᱣᱟ ᱫᱷᱟᱨᱮ ᱫᱚ ᱢᱟᱲᱟᱝ ᱜᱚᱨᱚᱱ ᱨᱮᱱᱟᱜ ᱛᱟᱦᱮᱸ ᱠᱟᱱᱟ, ᱱᱚᱰᱮ ᱫᱚ ᱥᱟᱢᱟᱝ ᱜᱚᱨᱚᱱ ᱨᱮᱱᱟᱜ ᱯᱮᱭᱟ ᱦᱩᱭᱱᱟ᱾ ᱮᱱᱰ ᱪᱚᱞᱚ ᱱᱚᱣᱟ ᱥᱟᱺᱜᱤᱧ ᱜᱚᱨᱚᱱ ᱨᱮᱱᱟᱜ ᱠᱟᱛᱷᱟ ᱵᱚᱱ ᱯᱟᱲᱦᱟᱣ ᱞᱮᱜᱮ᱾ ᱥᱟᱺᱜᱤᱧ ᱜᱚᱨᱚᱱ ᱪᱮᱫ ᱞᱮᱠᱟ ᱠᱟᱛᱮ ᱵᱚ ᱦᱩᱭᱩᱜ ᱠᱟᱱᱟ? ᱦᱤᱡᱩᱜ ᱠᱟᱱᱟ ᱠᱤᱱ, ᱦᱤᱡᱩᱜ ᱠᱟᱱᱟ ᱠᱚ᱾ ᱱᱤᱛ ᱫᱷᱟᱹᱵᱤᱡ ᱫᱚ ᱡᱟᱦᱟᱸ ᱵᱚᱱ ᱵᱩᱡᱷᱟᱹᱣ ᱠᱮᱜᱼᱟ, ᱪᱮᱫ ᱞᱮᱠᱟ ᱛᱟᱦᱮᱸ ᱠᱟᱱᱟ? ᱦᱤᱡᱩᱜ ᱠᱟᱱᱟ ᱠᱤᱱ᱾ ᱱᱚᱣᱟ ᱠᱤᱱ ᱠᱟᱛᱷᱟ ᱛᱮᱫᱚ ᱚᱠᱚᱭᱟᱜ ᱠᱟᱛᱷᱟ ᱵᱩᱡᱷᱟᱹᱜ ᱠᱟᱱᱟ? ᱦᱤᱡᱩᱜ ᱠᱟᱱᱟ ᱠᱤᱱ, ᱵᱟᱨ ᱦᱚᱲᱟᱜ ᱠᱟᱛᱷᱟ ᱦᱩᱭᱩᱜ ᱠᱟᱱᱟ᱾ ᱤᱧᱟᱹᱜ ᱵᱟᱝ, ᱟᱢᱟᱜ ᱵᱟᱝ, ᱡᱟᱦᱟᱸᱭ ᱪᱚ, ᱡᱟᱦᱟᱸᱭ ᱦᱚᱭᱛᱳ ᱦᱤᱡᱩᱜ ᱠᱟᱱᱟ ᱠᱤᱱ᱾ ᱮᱴᱟᱜ ᱦᱚᱲᱟᱜ ᱡᱚᱠᱷᱚᱱ ᱠᱟᱛᱷᱟ ᱦᱩᱭᱩᱜ ᱠᱟᱱᱟ, ᱱᱚᱰᱮ ᱯᱨᱮᱡᱮᱱᱴ ᱫᱚ ᱵᱟᱝ, ᱮᱴᱟᱜ ᱦᱚᱲ ᱛᱟᱦᱮᱱ ᱠᱟᱱᱟ ᱠᱤᱱ, ᱩᱱᱠᱤᱱ ᱫᱚ ᱚᱠᱚᱭ? Third person. ᱛᱷᱟᱨᱰ ᱯᱟᱨᱥᱚᱱ ᱢᱮᱱ ᱫᱚ ᱦᱩᱭᱩᱜ ᱠᱟᱱᱟ ᱥᱟᱺᱜᱤᱧ ᱜᱚᱨᱚᱱ ᱨᱮᱱᱟᱜ ᱠᱟᱛᱷᱟ ᱠᱟᱱᱟ᱾ ᱟᱨ ᱠᱤᱱ ᱛᱮᱫᱚ ᱵᱩᱡᱷᱟᱹᱜ ᱠᱟᱱᱟ ᱡᱮ ᱥᱟᱺᱜᱤᱧ ᱠᱟᱛᱷᱟ ᱢᱟ ᱦᱩᱭᱱᱟ, ᱟᱨ ᱠᱤᱱ ᱠᱟᱛᱷᱟ ᱛᱮᱫᱚ ᱵᱩᱡᱷᱟᱹᱜ ᱠᱟᱱᱟ ᱩᱱᱠᱤᱱ ᱫᱚ ᱵᱟᱨ ᱦᱚᱲ ᱟᱹᱠᱤᱱ, ᱵᱟᱨ ᱦᱚᱲ, ᱵᱟᱨ ᱦᱚᱲᱟᱜ ᱠᱟᱛᱷᱟ᱾ ᱛᱟᱦᱞᱮ ᱢᱤᱫᱴᱟᱝ ᱥᱮᱱᱴᱮᱱᱥ ᱨᱮᱱᱟᱜ ᱚᱱᱟ ᱚᱡᱟ, ᱡᱟᱥᱴ ᱚᱱᱟ ᱚᱡᱟ ᱣᱟᱨᱰ ᱛᱮᱜᱮ ᱵᱩᱡᱷᱟᱹᱜ ᱠᱟᱱᱟ ᱚᱠᱚᱭᱟᱜ ᱠᱟᱛᱷᱟ ᱦᱩᱭᱩᱜ ᱠᱟᱱᱟ᱾ ᱳᱠᱮ, ᱵᱟᱨ ᱦᱚᱲ, ᱢᱤᱫ ᱦᱚᱲ ᱥᱮ ᱟᱹᱰᱤ ᱦᱚᱲ, ᱢᱟᱲᱟᱝ ᱜᱚᱨᱚᱱ, ᱥᱟᱢᱟᱝ ᱜᱚᱨᱚᱱ ᱥᱮ ᱥᱟᱺᱜᱤᱧ ᱜᱚᱨᱚᱱ, ᱚᱱᱟ ᱦᱚᱸ ᱵᱩᱡᱷᱟᱹᱜ ᱠᱟᱱᱟ᱾ ᱮᱱᱠᱷᱟᱱ ᱱᱚᱰᱮ ᱫᱚ ᱪᱮᱫ ᱦᱩᱭᱱᱟ? ᱦᱤᱡᱩᱜ ᱠᱟᱱᱟ ᱠᱤᱱ, ᱡᱟᱦᱟᱸᱭ ᱵᱟᱝ ᱡᱟᱦᱟᱸᱭ ᱠᱤᱱ ᱦᱤᱡᱩᱜ ᱠᱟᱱᱟ, ᱚᱱᱟ ᱫᱚ ᱦᱩᱭᱱᱟ ᱵᱟᱨ ᱦᱚᱲᱟᱜ ᱠᱟᱛᱷᱟ᱾ ᱳᱠᱮ, ᱥᱟᱺᱜᱤᱧ ᱨᱮᱱ ᱵᱟᱨ ᱦᱚᱲᱟᱜ ᱠᱟᱛᱷᱟ᱾ ᱮᱱᱰ ᱱᱚᱣᱟ ᱫᱚ ᱟᱵᱚᱣᱟᱜ ᱱᱤᱛᱚᱜ ᱫᱚ ᱫᱚᱨᱠᱟᱨ ᱵᱟᱝ, ᱱᱤᱛᱚᱜ ᱫᱚ ᱡᱮᱦᱮᱛᱩ ᱱᱚᱣᱟ ᱵᱚᱱ ᱯᱟᱲᱦᱟᱜ ᱠᱟᱱᱟ, ᱥᱚᱨᱤ, ᱥᱟᱸᱜᱮ ᱵᱚᱱ ᱯᱟᱲᱦᱟᱜ ᱠᱟᱱᱟ, ᱚᱱᱟᱛᱮ ᱱᱚᱣᱟ ᱫᱚ ᱵᱟᱝ ᱫᱚᱨᱠᱟᱨ᱾ ᱡᱟᱦᱟᱸ ᱫᱚᱨᱠᱟᱨ ᱱᱚᱣᱟ ᱨᱮᱱᱟᱜ ᱮᱠᱡᱟᱢᱯᱮᱞ ᱞᱟᱹᱜᱤᱫ, ᱥᱟᱸᱜᱮ ᱜᱚᱴᱟᱝ ᱨᱮᱱᱟᱜ ᱮᱠᱡᱟᱢᱯᱮᱞ ᱞᱟᱹᱜᱤᱫ, ᱚᱱᱟ ᱫᱚ ᱦᱩᱭᱱᱟ ᱱᱚᱣᱟᱴᱟᱜ ᱥᱮᱱᱴᱮᱱᱥ, ᱦᱤᱡᱩᱜ ᱠᱟᱱᱟ ᱠᱚ᱾ ᱳᱠᱮ, ᱦᱚᱸᱜᱼᱚ ᱱᱚᱰᱮ ᱧᱮᱞ ᱯᱮ ᱠᱚ, ᱚᱱᱟ ᱠᱚ ᱜᱮ ᱦᱚᱸᱜᱼᱚ ᱱᱚᱰᱮ ᱚᱞ ᱟᱠᱟᱱᱟ᱾ ᱮᱱᱠᱷᱟᱱ ᱪᱮᱫ ᱵᱩᱡᱷᱟᱹᱜ ᱠᱟᱱᱟ? ᱦᱤᱡᱩᱜ ᱠᱟᱱᱟ ᱠᱚ, ᱤᱧ ᱦᱚᱸ ᱵᱟᱹᱧ ᱦᱤᱡᱩᱜ ᱠᱟᱱᱟ, ᱟᱢ ᱦᱚᱸ ᱵᱟᱝ, ᱦᱤᱡᱩᱜ ᱠᱟᱱᱟ ᱠᱚ, ᱡᱟᱦᱟᱸᱭ ᱵᱟᱝ ᱡᱟᱦᱟᱸᱭ ᱦᱤᱡᱩᱜ ᱠᱟᱱᱟ ᱠᱚ, ᱢᱤᱫ ᱦᱚᱲ ᱫᱚ ᱵᱟᱝ, ᱵᱟᱨ ᱦᱚᱲ ᱫᱚ ᱵᱟᱝ, ᱮᱱᱠᱷᱟᱱ ᱟᱹᱰᱤ ᱜᱚᱴᱮᱱ ᱦᱚᱲ ᱢᱮᱱᱟᱜ ᱠᱚᱣᱟ᱾ ᱥᱟᱺᱜᱤᱧ ᱨᱮᱱ ᱥᱟᱸᱜᱮ ᱜᱚᱴᱟᱱ ᱟᱹᱰᱤ ᱦᱚᱲ ᱢᱮᱱᱟᱜ ᱠᱚᱣᱟ, ᱩᱱᱠᱩ ᱠᱚ ᱦᱤᱡᱩᱜ ᱠᱟᱱᱟ᱾ ᱦᱮᱸ, ᱩᱱᱠᱩ ᱠᱚ ᱦᱤᱡᱩᱜ ᱠᱟᱱᱟ, ᱱᱚᱝᱠᱟ ᱦᱚᱸ ᱞᱟᱹᱭ ᱜᱟᱱᱚᱜᱼᱟ, ᱩᱱᱠᱩ ᱦᱤᱡᱩᱜ ᱠᱟᱱᱟ ᱠᱚ, ᱱᱚᱝᱠᱟ ᱦᱚᱸ ᱞᱟᱹᱭ ᱜᱟᱱᱚᱜᱼᱟ᱾ ᱮᱱᱠᱷᱟᱱ ᱠᱚ ᱛᱮ ᱵᱩᱡᱷᱟᱹᱜ ᱠᱟᱱᱟ ᱥᱟᱵᱡᱮᱠᱴ ᱮᱵᱥᱮᱱᱥ ᱛᱟᱦᱮᱸ ᱞᱮᱱᱠᱷᱟᱱ ᱦᱚᱸ ᱱᱚᱣᱟ ᱠᱚ ᱥᱩᱢᱩᱝ ᱛᱮᱜᱮ ᱵᱩᱡᱷᱟᱹᱜ ᱠᱟᱱᱟ ᱡᱮ ᱚᱠᱚᱭᱟᱜ ᱠᱟᱛᱷᱟ ᱞᱟᱹᱭᱚᱜ ᱠᱟᱱᱟ᱾ ᱮᱱᱠᱷᱟᱱ ᱱᱚᱣᱟ ᱠᱚ ᱫᱚ ᱪᱮᱫ ᱦᱩᱭᱱᱟ? ᱚᱡᱟ᱾ ᱟᱭ ᱦᱳᱯ ᱚᱡᱟ ᱫᱚ ᱵᱮᱥ ᱞᱮᱠᱟ ᱵᱚᱱ ᱪᱮᱫ ᱟᱠᱟᱫᱼᱟ᱾